ᱵᱷᱤᱰᱤᱭᱳ ᱵᱚᱱ ᱯᱟᱹᱞᱤ ᱞᱚ ᱠᱟᱱᱟ᱾ ᱦᱮᱸ᱾ ᱦᱮᱸ, ᱱᱟᱛᱤᱢ ᱨᱟᱥᱟᱣ ᱰᱤ, ᱱᱟᱛᱤᱢ ᱨᱟᱥᱟᱣᱟ᱾ ᱚᱱᱟ ᱪᱤᱠᱟ ᱵᱷᱤᱛᱟᱹᱨ ᱱᱚᱢ ᱥᱮᱱᱚᱜ ᱪᱟ, ᱚᱸᱰᱚ ᱨᱟᱥᱟᱣ ᱦᱤᱡᱩᱜ ᱮ᱾ ᱦᱮᱸ᱾ ᱟᱪᱪᱷᱟ, ᱟᱪᱪᱷᱟ, ᱟᱹᱣᱨᱤ ᱢᱟ, ᱟᱭᱩᱢ᱾ ᱵᱷᱤᱛᱟᱹᱨ ᱵᱟᱢ ᱥᱮᱱᱚᱜ᱾ ᱢᱮᱱᱫᱚ, ᱡᱚᱛᱚ ᱦᱩᱥᱤᱭᱟᱨ ᱱᱚᱛᱮ ᱢᱟ, ᱦᱮᱸ? ᱪᱤᱠᱟᱹᱛᱮ ᱪᱤᱱᱤ ᱢᱤᱱ ᱢᱟᱨᱟᱝ ᱵᱩᱨᱩ᱾ ᱨᱩᱸᱰᱟᱹ ᱠᱚ, ᱵᱷᱟᱞᱩ ᱠᱚ, ᱦᱟᱹᱛᱤ ᱠᱚ ᱢᱮᱱᱟᱜ ᱠᱚᱣᱟ᱾ ᱚᱸᱰᱮ ᱟᱢ ᱢᱟ ᱢᱟᱹᱭ ᱢᱤᱱ ᱫᱩᱞᱟᱹᱲ ᱛᱮ ᱧᱟᱞᱟ ᱠᱟᱱᱟ᱾ ᱢᱤᱭᱟᱹ ᱠᱟᱛᱮᱧ ᱜᱮᱞᱩ ᱦᱚᱱ, ᱮᱞᱟ᱾ ᱵᱟᱹᱲᱤ ᱛᱮ ᱥᱮᱱᱚᱜ ᱢᱮ, ᱚᱸᱰᱮ ᱵᱟᱹᱲᱤ ᱛᱮ ᱦᱤᱡᱩᱜ ᱢᱮ, ᱮᱞᱟ᱾ ᱟᱪᱪᱷᱟ, ᱥᱮᱱᱚᱜ ᱢᱮ᱾ ᱟᱪᱪᱷᱟ, ᱦᱤᱡᱩᱜ ᱢᱮ, ᱦᱚᱸ᱾ ᱱᱮᱱ ᱦᱚᱱ ᱦᱩᱰᱤᱧ ᱞᱮᱠᱟᱨᱮ ᱟᱹᱧ ᱴᱨᱮᱱ ᱞᱟᱭᱤᱱ ᱠᱚ ᱤᱫᱤ ᱛᱮᱧ ᱦᱟᱞᱟᱝ ᱟᱹᱜᱩ ᱞᱮᱫᱮ᱾ ᱚᱠᱚᱭ ᱠᱚ ᱟᱭᱟᱜ ᱢᱮᱫ ᱢᱩᱴᱟᱹ ᱨᱮ ᱮᱥᱤᱰ ᱠᱚ ᱫᱩᱞ ᱞᱮᱫ ᱛᱟᱭ ᱠᱤᱱᱟ᱾ ᱟᱹᱧ ᱢᱮᱰᱤᱠᱟᱞ ᱤᱫᱤ ᱠᱮᱫᱮ ᱨᱮᱫ ᱵᱩᱜᱤ ᱞᱮᱫᱤᱧ᱾ ᱚᱸᱰᱮ ᱟᱡᱟᱜ ᱧᱩᱛᱩᱢᱤᱧ ᱨᱤᱠᱟᱹ ᱠᱮᱫᱟ ᱢᱚᱱᱤᱥᱟ᱾ ᱚᱸᱰᱮ ᱱᱟ ᱟᱡ ᱱᱟᱪ ᱠᱟᱱᱟ ᱛᱟᱦᱮᱱᱟ᱾ ᱟᱹᱧ ᱫᱚ ᱟᱭᱟᱜ ᱵᱟᱯᱟ ᱛᱮ ᱵᱟᱱᱚᱜᱮ᱾ ᱚᱸᱰᱮ ᱡᱩᱞᱟᱹᱣ ᱠᱚᱥᱴᱚ ᱠᱟᱧ ᱮᱢᱟᱭᱮ᱾ ᱡᱮ ᱱᱮᱱ ᱦᱚᱸ ᱟᱡ ᱡᱩᱞᱟᱹᱣ ᱠᱟᱧ ᱠᱚᱥᱴᱚ ᱮᱢᱟᱭᱮ᱾ ᱟᱡ ᱫᱚ ᱵᱟᱯᱟ ᱫᱚ ᱠᱟ ᱜᱮ ᱢᱮᱱᱛᱮ᱾ ᱦᱮᱸ, ᱪᱮᱫ ᱪᱤᱠᱟᱹ ᱢᱤᱱᱤ? ᱟᱢᱮ ᱱᱟ ᱵᱚᱞᱮ᱾ ᱵᱟᱱᱟᱨ ᱩᱞ ᱫᱟᱨᱩ ᱩᱞᱤ ᱡᱚᱱ ᱛᱮ ᱯᱮ ᱠᱤᱱᱟ᱾ ᱮᱢ ᱠᱟᱴᱚ ᱠᱟᱛᱮ ᱱᱮ ᱴᱚ ᱮᱱᱟ ᱨᱟᱯᱩᱫ ᱭᱟᱱᱟ᱾ ᱥᱟᱦᱚᱥ ᱢᱟ ᱠᱚᱢ ᱢᱟ ᱵᱟᱱᱚᱜᱮ᱾ ᱠᱟᱡᱤ ᱠᱤᱱᱟ ᱠᱟ, ᱟᱹᱧ ᱨᱟᱯᱩᱫ ᱠᱮᱫᱟ᱾ ᱟᱨᱮ ᱢᱮᱱᱮ ᱨᱟᱫᱟ ᱠᱮ ᱛᱮ ᱵᱟᱠᱟᱭ ᱠᱤᱱᱟ ᱠᱟᱱ ᱨᱮ᱾ ᱩᱞᱤ ᱫᱟᱨᱩ ᱩᱞᱤ ᱡᱚᱱ ᱛᱮ ᱠᱷᱟᱭ ᱠᱤᱱᱟ ᱩᱞᱤ ᱡᱚ ᱠᱟᱴᱚ ᱠᱟᱛᱮ ᱱᱮ ᱴᱚ ᱮᱱᱟ᱾ ᱠᱷᱮᱛᱤᱯᱩᱨᱚᱱ? ᱦᱮᱸ, ᱦᱮᱸ, 2000 ᱴᱟᱠᱟ ᱢᱮ ᱢᱮᱭᱟ᱾ 2000 ᱴᱟᱠᱟ᱾ ᱟᱪᱪᱷᱟ, ᱱᱤᱛ ᱫᱚ ᱢᱟᱱᱮ ᱚᱠᱚᱭ? ᱫᱟᱫᱤ? ᱢᱟᱱᱮ, ᱟᱭᱟᱜ ᱵᱟᱯᱟᱧ᱾ ᱮᱱ ᱫᱚ ᱟᱢᱟᱜ ᱵᱟᱯᱟ ᱪᱮᱫ ᱯᱚᱭᱥᱟ ᱠᱟᱭ ᱮᱢᱟᱢ ᱢᱮᱭᱟ? ᱮᱭ, ᱮᱭ ᱢᱮᱢ ᱥᱟᱵ, ᱟᱢᱟᱜ ᱵᱟᱯᱟ ᱪᱮᱫ ᱯᱚᱭᱥᱟ ᱠᱟᱱᱟ? ᱯᱚᱭᱥᱟ ᱟᱥᱤᱧ ᱠᱟᱱᱟ᱾ ᱮᱭ, ᱤᱰᱤᱭᱚᱴ! ᱮᱭ ᱢᱮᱢ ᱥᱟᱵ! You nonsense! ᱮᱭ ᱢᱮᱢ ᱥᱟᱵ, ᱟᱰᱟ ᱵᱚᱥᱮ ᱠᱟᱡᱤ ᱮᱢ ᱤᱝᱞᱤᱥ ᱛᱮ ᱢᱮᱢ ᱥᱟᱵ᱾ ᱢᱮ ᱢᱮᱢ ᱥᱟᱵ, ᱟᱰᱟ ᱵᱚᱥᱮ ᱠᱟᱡᱤ ᱤᱝᱞᱤᱥ ᱛᱮ ᱢᱮᱢ ᱥᱟᱵ᱾ ᱟᱯᱟᱱ ᱢᱮᱧ ᱢᱮᱛᱟᱢ ᱠᱟᱱᱟ, ᱟᱯᱟᱱ᱾ ᱡᱩ, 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 ᱟᱢ ᱥᱮᱱᱚᱜ ᱢᱮ᱾ ᱥᱮᱱᱚᱜ ᱢᱮ, ᱡᱩ, ᱡᱩ᱾ ᱵᱟᱹᱵᱩ, ᱟᱞᱮ ᱢᱟᱯ ᱛᱟᱞᱮ ᱢᱮ᱾ ᱛᱤᱥᱤᱧ ᱯᱚᱨᱚᱵᱽ ᱠᱟᱱᱟ ᱛᱚ, ᱤᱱᱟᱹ ᱦᱤᱞᱳᱜ ᱡᱟᱭ ᱦᱩᱭᱩᱜ ᱠᱟᱱᱟ᱾ ᱟᱨ ᱰᱤᱭᱟᱹ ᱠᱚ ᱱᱩᱱᱩᱜ ᱟᱫᱟ ᱫᱷᱚᱨᱚᱢ, ᱤᱱᱟᱹ ᱢᱮᱱᱛᱮ ᱜᱟᱹᱞᱛᱤ ᱠᱟᱱᱟ᱾ ᱡᱩᱫᱤ ᱨᱟᱹᱯᱩᱫ ᱫᱚ, ᱤᱱᱟᱹ ᱨᱮᱭᱟᱜ ᱟᱹᱞᱤᱧ ᱫᱟᱭᱤᱛᱛᱚ ᱞᱤᱧ ᱤᱫᱤᱭᱟ᱾ ᱟᱪᱪᱷᱟ, ᱴᱷᱤᱠ ᱜᱮᱭᱟ, ᱟᱹᱞᱤᱧ ᱟᱵᱮᱱ ᱞᱤᱧ ᱢᱟᱯ ᱛᱟᱵ ᱵᱮᱱᱟ᱾ ᱢᱮᱱᱫᱚ ᱟᱹᱞᱤᱧ ᱞᱚᱜᱮᱡᱽ ᱠᱚ ᱟᱵᱮᱱ ᱜᱟᱹᱰᱤ ᱨᱮᱵᱮᱱ ᱨᱮᱰᱤ ᱠᱮᱫᱟ ᱛᱚ? ᱦᱚᱸ, ᱤᱱᱟᱹ ᱠᱚ ᱥᱚᱵ ᱞᱤᱧ ᱨᱮᱰᱤ ᱛᱟᱨᱟ᱾ ᱟᱵᱮᱱ ᱦᱤᱡᱩᱜ ᱵᱮᱱ ᱦᱟᱸᱜ᱾ ᱟᱪᱪᱷᱟ, ᱟᱪᱪᱷᱟ, ᱱᱮ, ᱱᱮ, ᱯᱚᱭᱥᱟ ᱤᱫᱤ ᱠᱮᱫ ᱵᱮᱱ᱾ ᱠᱟ ᱨᱮ? ᱟᱪᱪᱷᱟ, ᱤᱫᱤ ᱠᱮᱫ ᱵᱮᱱ ᱱᱮ᱾ ᱠᱟ, ᱠᱟ, ᱠᱟ ᱵᱟᱵᱟ ᱠᱟ? ᱱᱮ, ᱤᱫᱤ ᱠᱮᱫ ᱵᱮᱱ᱾ ᱦᱚᱸ᱾ ᱡᱟ ᱟᱵᱮᱱᱟᱜ ᱥᱟᱱᱟᱢ ᱵᱟᱵᱩ᱾ ᱦᱤᱡᱩᱜ ᱵᱮᱱ, ᱟᱡᱟ ᱱᱚᱣᱟ᱾ ᱴᱷᱤᱠ᱾ ᱫᱟᱫᱤ? ᱦᱚᱸ᱾ ᱟᱵᱮᱱ ᱫᱚ ᱠᱟᱡᱽ ᱛᱮᱜᱮ ᱵᱮᱱ ᱨᱩᱣᱟᱹᱲ ᱮ? ᱟᱨᱮ ᱢᱤᱱᱤ, ᱜᱟᱯᱟ ᱨᱮᱭᱟᱜ ᱛᱚ ᱨᱩᱣᱟᱹᱲ ᱛᱮ ᱦᱚᱸ᱾ ᱟᱢᱟᱜ ᱢᱟᱫᱟᱱ ᱜᱮ ᱢᱟᱭ, ᱟᱞᱟᱝᱟᱜ ᱵᱟᱨ ᱚᱠᱚᱭ ᱦᱚᱸ ᱵᱟᱝ᱾ ᱥᱚᱢᱯᱚᱛᱤ ᱫᱤᱱ ᱨᱮᱭᱟᱜ ᱛᱟᱞᱟᱝ ᱢᱮᱱᱟᱜᱼᱟ᱾ ᱚᱱᱟ ᱠᱳᱢᱯᱟᱱᱤ ᱚᱠᱚᱭ ᱪᱟᱞᱟᱣ? ᱮᱱᱟ ᱢᱮᱱᱛᱮ ᱟᱢ ᱱᱮᱛᱟᱨ ᱱᱟ ᱞᱮᱠᱟ ᱦᱚᱴᱟᱛ ᱱᱮᱱ ᱵᱩᱨᱩ ᱫᱤᱥᱚᱢ ᱨᱮᱱ ᱦᱚᱲ ᱠᱚ ᱡᱟᱜᱮ ᱛᱟ ᱟᱞᱚᱢ ᱠᱟᱱᱟ᱾ ᱵᱟᱲᱤᱭᱮ ᱛᱮ ᱛᱟᱭ ᱢᱮ᱾ ᱱᱮᱱ ᱵᱩᱨᱩ ᱨᱮᱱ ᱦᱚᱲ ᱠᱚ ᱠᱟᱱᱚᱜ ᱢᱮ᱾ ᱦᱮᱞᱟ᱾